11 ᱢᱟᱨᱪ ᱫᱤᱱ ᱢᱚᱝᱜᱚᱞᱣᱟᱨ ᱥᱚᱢᱨᱟ ᱥᱚᱨᱮᱱ ᱫᱟᱫᱟ ᱥᱮᱴᱮᱨ ᱮ ᱛᱟᱦᱮᱱ ᱠᱟᱱᱟ ᱰᱩᱢᱨᱤ ᱨᱮᱱᱟᱜ ᱠᱮᱵᱤ ᱦᱟᱭ ᱥᱠᱩᱞ ᱴᱟᱺᱰᱤ ᱨᱮ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱚᱢᱨᱟ ᱥᱚᱨᱮᱱ ᱫᱟᱫᱟᱣᱟᱜ ᱢᱤᱫᱴᱮᱱ ᱡᱟᱛᱨᱟ ᱯᱨᱳᱜᱨᱟᱢ ᱠᱮ ᱵᱟᱨᱮ ᱛᱮ, ᱡᱟᱦᱟᱸ ᱫᱚ ᱟᱵᱚ ᱞᱳᱠᱟᱞ ᱮᱨᱤᱭᱟ ᱢᱮᱱ ᱫᱟᱲᱮᱭᱟᱜᱼᱟ ᱵᱚᱱ ᱰᱩᱢᱨᱤ ᱨᱮᱱᱟᱜ ᱠᱮᱵᱤ ᱦᱟᱭ ᱥᱠᱩᱞ ᱴᱟᱺᱰᱤ ᱨᱮ ᱦᱩᱭᱩᱜ ᱞᱟᱹᱜᱤᱫ᱾ ᱡᱚᱛᱚᱣᱟᱜ ᱡᱟᱱᱠᱟᱨᱤ ᱵᱚᱱ ᱵᱟᱲᱟᱭᱟ, ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱵᱚᱱ ᱧᱮᱞᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱰᱩᱢᱨᱤ ᱨᱮ ᱯᱨᱚᱠᱷᱚᱸᱰ ᱥᱛᱚᱨᱤᱭᱚ ᱵᱟᱦᱟ ᱵᱚᱸᱜᱟ ᱡᱟᱦᱟᱸ ᱦᱩᱭᱩᱜ ᱠᱟᱱ ᱛᱟᱵᱚᱱᱟ, ᱚᱱᱟ ᱩᱯᱞᱚᱠᱷ ᱨᱮᱜᱮ ᱱᱚᱣᱟ ᱡᱟᱛᱨᱟ ᱯᱨᱳᱜᱨᱟᱢ ᱫᱚ ᱯᱷᱩᱞᱳ ᱡᱷᱟᱱᱳ ᱥᱟᱨᱱᱟ ᱥᱚᱢᱤᱛᱤ ᱰᱩᱢᱨᱤ ᱨᱮᱱ ᱠᱚᱲᱟ ᱠᱚᱣᱟᱜ ᱠᱩᱨᱩᱢᱩᱴᱩ ᱛᱮ ᱥᱟᱵ ᱥᱟᱯᱲᱟᱣ ᱦᱩᱭ ᱠᱟᱱᱟ ᱱᱚᱣᱟ ᱡᱟᱛᱨᱟ ᱫᱚ᱾ ᱟᱨ ᱱᱚᱣᱟ ᱡᱟᱛᱨᱟ ᱨᱮᱫᱚ ᱦᱤᱡᱩᱜ ᱠᱟᱱ ᱛᱟᱵᱚᱱᱟ ᱥᱚᱨᱮᱱ ᱚᱯᱮᱨᱟ, ᱥᱟᱛ ᱨᱮᱵᱚᱱ ᱧᱮᱞ ᱧᱟᱢᱮᱭᱟ ᱥᱟᱹᱜᱩᱱ ᱚᱯᱮᱨᱟ᱾ ᱪᱮᱫᱟᱜ ᱥᱮ ᱱᱚᱣᱟ ᱠᱤᱱ ᱚᱯᱮᱨᱟ ᱫᱚ ᱵᱟᱱᱟᱨ ᱜᱮ ᱢᱚᱛᱞᱚᱵ ᱢᱟᱨᱪ ᱠᱟᱛᱮ ᱱᱤᱛᱚᱜ ᱫᱚ ᱯᱷᱤᱞᱦᱟᱞ ᱢᱮᱱᱟᱜᱼᱟ ᱟᱨ ᱟᱹᱰᱤ ᱡᱚᱵᱚᱨᱡᱚᱥᱛ ᱡᱟᱛᱨᱟ ᱛᱟᱦᱮᱱᱟ᱾ ᱪᱮᱫᱟᱜ ᱥᱮ ᱡᱟᱦᱟᱸᱴᱟᱜ ᱡᱟᱛᱨᱟ ᱯᱨᱳᱜᱨᱟᱢ ᱨᱮ ᱥᱚᱢᱨᱟ ᱥᱚᱨᱮᱱ ᱫᱟᱫᱟ ᱞᱮᱠᱟᱱᱤᱡ ᱵᱷᱤᱞᱮᱱ ᱮ ᱛᱟᱦᱮᱱᱟ ᱟᱨ ᱚᱱᱟ ᱡᱟᱛᱨᱟ ᱛᱤᱱᱟᱹᱜ ᱡᱚᱵᱚᱨᱡᱚᱥᱛ ᱦᱩᱭ ᱫᱟᱲᱮᱭᱟᱜᱼᱟ ᱯᱮ ᱡᱚᱛᱚ ᱦᱚᱲ ᱯᱮ ᱤᱢᱮᱡᱤᱱ ᱫᱟᱲᱮᱭᱟᱜᱼᱟ᱾ ᱥᱚᱢᱨᱟ ᱥᱚᱨᱮᱱ ᱫᱟᱫᱟᱣᱟᱜ ᱞᱟᱥᱮᱨ ᱦᱟᱛᱟᱝ ᱟᱨ ᱠᱚᱞᱚᱢ ᱠᱷᱚᱱ ᱩᱰᱩᱠ ᱟᱠᱟᱱ ᱥᱴᱳᱨᱤ ᱫᱚ ᱟᱹᱰᱤ ᱦᱚᱲᱮ ᱨᱟᱜ ᱦᱚᱪᱚ ᱟᱠᱟᱫ ᱠᱚᱣᱟ ᱟᱨ ᱱᱚᱣᱟ ᱡᱟᱛᱨᱟ ᱡᱟᱦᱟᱸ ᱢᱮᱱᱟᱜᱼᱟ ᱠᱟᱯᱷᱤ ᱤᱢᱳᱥᱚᱱᱟᱞ ᱛᱟᱦᱮᱱᱟ᱾ ᱪᱮᱫᱟᱜ ᱥᱮ ᱱᱚᱣᱟ ᱡᱟᱛᱨᱟ ᱨᱮᱱᱟᱜ ᱧᱩᱛᱩᱢ ᱜᱮ ᱠᱩᱪ ᱱᱚᱜᱼᱚ ᱱᱚᱝᱠᱟ ᱢᱮᱱᱟᱜᱼᱟ, ᱟᱯᱮ ᱱᱚᱰᱮ ᱯᱮ ᱧᱮᱞ ᱫᱟᱲᱮᱭᱟᱜᱼᱟ ᱥᱠᱨᱤᱱ ᱨᱮ ᱱᱚᱣᱟ ᱨᱮᱱᱟᱜ ᱧᱩᱛᱩᱢ ᱤᱧ ᱯᱷᱞᱮᱥ ᱫᱟ᱾ ᱜᱟᱛᱮ ᱠᱚ, ᱥᱚᱢᱨᱟ ᱥᱚᱨᱮᱱ ᱫᱟᱫᱟ ᱫᱚ ᱵᱷᱤᱞᱮᱱ ᱠᱮ ᱥᱟᱛ ᱥᱟᱛ ᱢᱤᱫᱴᱮᱱ ᱟᱹᱰᱤ ᱢᱚᱡᱽ ᱨᱟᱭᱴᱟᱨ ᱟᱨ ᱟᱹᱰᱤ ᱢᱚᱡᱽ ᱰᱟᱭᱨᱮᱠᱴᱚᱨ ᱦᱚᱸ ᱠᱟᱱᱟᱭ, ᱚᱱᱟᱛᱮ ᱱᱚᱣᱟ ᱡᱟᱛᱨᱟ ᱫᱚ ᱤᱧ ᱢᱮᱱ ᱫᱟᱲᱮᱭᱟᱜᱼᱟ ᱠᱟᱯᱷᱤ ᱱᱮᱠᱥᱴ ᱞᱮᱵᱮᱞ ᱨᱮᱱᱟᱜ ᱛᱟᱦᱮᱱᱟ᱾ ᱱᱤᱛᱚᱜ ᱫᱚᱵᱚᱱ ᱵᱟᱲᱟᱭᱟ ᱠᱤ ᱱᱚᱣᱟ ᱡᱟᱛᱨᱟ ᱴᱟᱺᱰᱤ ᱟᱵᱚ ᱪᱮᱫ ᱞᱮᱠᱟ ᱛᱮᱵᱚᱱ ᱯᱚᱦᱚᱸᱪᱟᱣ ᱫᱟᱲᱮᱭᱟᱜᱼᱟ᱾ ᱪᱮᱫᱟᱜ ᱥᱮ ᱱᱚᱣᱟ ᱫᱚ ᱟᱹᱰᱤ ᱢᱤᱫᱴᱮᱱ ᱢᱮᱱ ᱫᱟᱲᱮᱭᱟᱜᱼᱟ ᱥᱮᱱᱴᱟᱨ ᱯᱚᱭᱮᱱᱴ ᱨᱮ ᱢᱮᱱᱟᱜᱼᱟ, ᱛᱚ ᱵᱚᱦᱩᱛ ᱟᱥᱟᱱ ᱛᱟᱹᱨᱤᱠᱟ ᱛᱮᱵᱚᱱ ᱯᱚᱦᱚᱸᱪᱟᱣ ᱫᱟᱲᱮᱭᱟᱜᱼᱟ᱾ ᱪᱮᱫᱟᱜ ᱥᱮ ᱵᱟᱜᱚᱫᱟᱨ ᱠᱷᱚᱱ 20 ᱠᱤᱞᱳᱢᱤᱴᱟᱨ ᱟᱜᱟᱨ ᱟᱵᱚ ᱵᱚᱱ ᱦᱮᱡ ᱮᱱᱟ ᱢᱮᱱᱠᱷᱟᱱ ᱰᱩᱢᱨᱤ, ᱛᱚ ᱰᱩᱢᱨᱤ ᱨᱮᱜᱮ ᱱᱚᱣᱟ ᱡᱟᱛᱨᱟ ᱟᱵᱚ ᱵᱚᱱ ᱧᱮᱞ ᱫᱟᱲᱮᱭᱟᱜᱼᱟ, ᱪᱮᱫᱟᱜ ᱥᱮ ᱚᱸᱰᱮ ᱜᱮ ᱴᱟᱺᱰᱤ ᱜᱮ ᱢᱮᱱᱟᱜᱼᱟ᱾ ᱩᱥᱠᱮ ᱵᱟᱫ ᱵᱚᱱ ᱦᱩᱭᱩᱜ ᱠᱟᱱᱟ ᱜᱤᱨᱤᱰᱤ ᱠᱷᱚᱱ ᱟᱜᱟᱨ ᱵᱚᱱ ᱦᱤᱡᱩᱜ ᱠᱟᱱᱟ ᱛᱚ 43 ᱠᱤᱞᱳᱢᱤᱴᱟᱨ ᱰᱩᱢᱨᱤ ᱢᱳᱲ ᱵᱚᱱ ᱦᱮᱡ ᱮᱱᱟ, ᱢᱮᱱᱠᱷᱟᱱ ᱚᱸᱰᱮ ᱜᱮ ᱡᱟᱛᱨᱟ ᱴᱟᱺᱰᱤ ᱮᱠᱟᱞ᱾ ᱩᱥᱠᱮ ᱵᱟᱫ ᱦᱩᱭᱩᱜ ᱠᱟᱱᱟ ᱴᱚᱯ ᱪᱟᱪᱤ ᱥᱟᱭᱤᱰ ᱠᱷᱚᱱ, ᱴᱚᱯ ᱪᱟᱪᱤ ᱥᱟᱭᱤᱰ ᱠᱷᱚᱱ ᱟᱜᱟᱨ ᱰᱟᱭᱨᱮᱠᱴ ᱯᱮ ᱦᱤᱡᱩᱜᱼᱟ ᱰᱩᱢᱨᱤ, ᱛᱚ ᱰᱩᱢᱨᱤ ᱮᱠᱟᱞ ᱡᱟᱛᱨᱟ ᱴᱟᱺᱰᱤ ᱜᱮᱵᱚᱱ ᱯᱚᱦᱚᱸᱪᱟᱜᱼᱟ᱾ ᱩᱥᱠᱮ ᱵᱟᱫ ᱦᱩᱭᱩᱜ ᱠᱟᱱᱟ ᱰᱩᱢᱨᱤ ᱠᱮ ᱵᱟᱫ ᱟᱜᱟᱨ ᱟᱯᱮ ᱯᱮ ᱦᱤᱡᱩᱜ ᱠᱟᱱᱟ ᱯᱷᱚᱥᱨᱚ ᱠᱷᱚᱱ, ᱛᱚ ᱯᱷᱚᱥᱨᱚ ᱠᱷᱚᱱ 20 ᱠᱤᱞᱳᱢᱤᱴᱟᱨ ᱜᱮ ᱦᱮᱱᱟᱜᱼᱟ, ᱡᱟᱦᱟᱸ ᱫᱚ ᱟᱯᱮ ᱩᱛᱛᱚᱨ ᱥᱟᱭᱤᱰ ᱦᱤᱡᱩᱜ ᱦᱩᱭᱩᱜ ᱛᱟᱯᱮᱭᱟ ᱟᱨ ᱚᱸᱰᱮ ᱵᱚᱦᱩᱛ ᱟᱥᱟᱱ ᱛᱟᱹᱨᱤᱠᱟ ᱛᱮ ᱵᱚᱞᱮ ᱱᱚᱣᱟ ᱡᱟᱛᱨᱟ ᱴᱟᱺᱰᱤ ᱫᱚᱵᱚᱱ ᱧᱟᱢ ᱫᱟᱲᱮᱭᱟᱜᱼᱟ᱾ ᱪᱮᱫᱟᱜ ᱥᱮ ᱢᱤᱫᱴᱮᱡ ᱯᱨᱟᱭᱤᱢ ᱞᱳᱠᱮᱥᱚᱱ ᱨᱮ ᱢᱮᱱᱟᱜᱼᱟ, ᱥᱟᱛ ᱨᱮᱵᱚᱱ ᱢᱮᱱ ᱫᱟᱲᱮᱭᱟᱜᱼᱟ ᱮᱠᱫᱚᱢ ᱥᱮᱱᱴᱟᱨ ᱯᱚᱭᱮᱱᱴ ᱨᱮ ᱢᱮᱱᱟᱜᱼᱟ᱾ ᱛᱚ ᱜᱟᱛᱮ ᱠᱚ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱᱟ, ᱡᱚᱛᱚ ᱦᱚᱲ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱨ ᱩᱱᱠᱩ ᱡᱟᱛᱨᱟ ᱫᱩᱞᱟᱹᱲᱤᱭᱟᱹ ᱴᱷᱮᱱ ᱱᱚᱣᱟ ᱵᱷᱤᱰᱤᱭᱳ ᱡᱚᱨᱩᱨ ᱯᱮ ᱥᱮᱭᱟᱨ ᱛᱟᱵᱚᱱᱟ, ᱡᱟᱦᱟᱸ ᱫᱚ ᱡᱟᱛᱨᱟ ᱨᱮᱱᱟᱜ ᱧᱩᱛᱩᱢ ᱟᱸᱡᱚᱢ ᱛᱮᱜᱮ ᱮᱠᱥᱟᱭᱤᱴᱢᱮᱱᱴ ᱠᱚ ᱵᱩᱡᱷᱟᱹᱣ ᱛᱟᱦᱮᱱᱟ ᱟᱨ ᱡᱟᱛᱨᱟ ᱧᱮᱞ ᱞᱟᱹᱜᱤᱫ ᱦᱟᱢᱮᱥᱟ ᱢᱚᱛᱞᱚᱵ ᱛᱮᱭᱟᱨ ᱠᱚ ᱛᱟᱦᱮᱱ ᱛᱟᱦᱮᱱᱟ᱾ ᱚᱱᱠᱟᱱᱤᱡ ᱜᱟᱛᱮ ᱠᱚᱲᱟ ᱭᱟ ᱜᱟᱛᱮ ᱠᱩᱲᱤ ᱴᱷᱮᱱ ᱡᱟᱹᱨᱩᱲ ᱱᱚᱣᱟ ᱵᱷᱤᱰᱤᱭᱳ ᱫᱚᱯᱮ ᱥᱮᱭᱟᱨ ᱛᱟᱵᱚᱱᱟ᱾ ᱟᱨ ᱵᱟᱲᱟᱭ ᱦᱩᱭᱩᱜᱼᱟ ᱠᱤ ᱚᱛ ᱨᱮ ᱱᱚᱣᱟ ᱨᱮᱱᱟᱜ ᱴᱤᱠᱤᱴ ᱡᱟᱦᱟᱸ ᱢᱮᱱᱟᱜᱼᱟ 100 ᱴᱟᱠᱟ ᱢᱮᱱᱟᱜᱼᱟ, ᱟᱨ ᱠᱩᱨᱥᱤ ᱨᱮᱱᱟᱜ ᱡᱟᱦᱟᱸ ᱴᱤᱠᱤᱴ ᱢᱮᱱᱟᱜᱼᱟ ᱚᱱᱟ ᱫᱚ 150 ᱴᱟᱠᱟ ᱢᱮᱱᱟᱜᱼᱟ ᱱᱚᱣᱟ ᱡᱟᱛᱨᱟ ᱯᱨᱳᱜᱨᱟᱢ ᱨᱮᱱᱟᱜ ᱫᱚ᱾ ᱛᱚ ᱦᱤᱡᱩᱜ ᱛᱟᱵᱚᱱ ᱯᱮ, ᱟᱯᱮ ᱡᱚᱛᱚ ᱦᱚᱲᱟᱜ ᱣᱮᱞᱠᱟᱢ ᱢᱮᱱᱟᱜᱼᱟ᱾ ᱯᱷᱩᱞᱳ ᱡᱷᱟᱱᱳ ᱥᱟᱨᱱᱟ ᱥᱚᱢᱤᱛᱤ ᱰᱩᱢᱨᱤ ᱨᱮᱱ ᱡᱟᱦᱟᱸ ᱛᱤᱱᱟᱹᱜ ᱟᱞᱮ ᱠᱚᱲᱟ ᱠᱚ ᱢᱮᱱᱟᱜ ᱞᱮᱭᱟ, ᱡᱚᱛᱚ ᱦᱚᱲ ᱞᱮ ᱣᱮᱞᱠᱟᱢ ᱮᱫ ᱯᱮᱭᱟ, ᱥᱟᱹᱜᱩᱱ ᱫᱟᱨᱟᱢ ᱮᱫ ᱯᱮᱭᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾